ᱡᱚᱦᱟᱨ ᱜᱮ, ᱱᱚᱰᱮ ᱵᱷᱤᱢᱯᱩᱨ ᱠᱟᱱ ᱜᱮᱭᱟ, ᱵᱟᱸᱠᱩᱲᱟ ᱠᱟᱱᱟ᱾ ᱱᱚᱰᱮ ᱦᱟᱸᱜ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ ᱦᱚᱞᱟ ᱠᱷᱚᱡ, ᱟᱨ ᱛᱤᱦᱤᱧ ᱫᱚ ᱫᱚᱥᱟᱨ ᱫᱤᱱ ᱠᱟᱱᱟ᱾ ᱟᱨ ᱦᱚᱞᱟ ᱜᱩᱨᱩ ᱵᱟᱵᱟ ᱛᱟᱠᱚ ᱠᱚ ᱦᱮᱡ ᱠᱟᱱᱟ ᱱᱚᱰᱮ, ᱱᱚᱰᱮ ᱜᱤᱧ ᱧᱟᱢ ᱠᱮᱫ ᱠᱚᱣᱟ᱾ ᱟᱨ ᱱᱚᱰᱮ ᱦᱟᱸᱜ ᱩᱱᱠᱩᱣᱟᱜ ᱵᱟᱠᱷᱮᱲ ᱵᱤᱱᱛᱤ ᱚᱱᱟ ᱠᱚ ᱛᱟᱦᱮᱸ ᱠᱟᱱᱟ᱾ ᱥᱟᱹᱨᱤ ᱫᱷᱚᱨᱚᱢ ᱤᱫᱤ ᱠᱟᱛᱮ ᱵᱤᱵᱷᱤᱱᱱᱚ ᱜᱟᱞᱚᱪ ᱠᱚᱠᱚ ᱫᱚᱦᱚ ᱠᱮᱫᱟ, ᱵᱤᱵᱷᱤᱱᱱᱚ ᱟᱵᱚᱣᱟᱜ ᱵᱟᱦᱟ ᱥᱮᱨᱮᱧ ᱤᱫᱤ ᱠᱟᱛᱮ ᱠᱟᱛᱷᱟ ᱠᱚᱠᱚ ᱫᱚᱦᱚ ᱠᱮᱫᱟ, ᱟᱵᱚᱣᱟᱜ ᱫᱷᱚᱨᱚᱢ ᱱᱤᱭᱮ ᱟᱨᱠᱤ ᱟᱭᱢᱟ ᱠᱟᱛᱷᱟ ᱠᱚᱠᱚ ᱪᱚᱨᱪᱟ ᱠᱮᱫᱟ ᱦᱚᱞᱟ᱾ ᱟᱫᱚ ᱛᱤᱦᱤᱧ ᱦᱟᱸᱜ ᱵᱚᱱ ᱧᱟᱢ ᱠᱟᱜ ᱠᱚᱣᱟ ᱱᱚᱰᱮ᱾ ᱡᱚᱦᱟᱨ ᱜᱮ ᱜᱩᱨᱩ ᱵᱟᱵᱟ᱾ ᱦᱮᱸ, ᱡᱚᱦᱟᱨ᱾ ᱟᱪᱪᱷᱟ, ᱱᱚᱰᱮ ᱪᱮᱫ ᱞᱮᱠᱟᱨᱮ ᱱᱚᱰᱮ ᱛᱤᱦᱤᱧ ᱯᱮ ᱦᱮᱡ ᱥᱮᱴᱮᱨ ᱠᱟᱱ ᱛᱟᱵᱚᱱᱟ, ᱦᱚᱞᱟ ᱯᱮ ᱦᱮᱡ ᱥᱮᱴᱮᱨ ᱠᱟᱱ ᱛᱟᱵᱚᱱᱟ, ᱪᱮᱫ ᱞᱮᱠᱟ ᱵᱷᱟᱵᱮ ᱱᱮᱣᱛᱟ ᱵᱟᱨᱛᱮ ᱯᱮ ᱧᱟᱢ ᱠᱮᱫᱟ ᱟᱨ ᱪᱮᱫ ᱠᱚ ᱥᱟᱛᱟᱢ ᱪᱮᱛᱟᱱ ᱨᱮᱯᱮ ᱜᱟᱞᱚᱪ ᱠᱮᱫᱟ? ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮᱱ ᱮᱸᱜᱟᱧ ᱟᱹᱯᱩᱧ ᱛᱟᱠᱚ ᱥᱟᱱᱟᱢ ᱠᱚᱜᱮ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱱᱚᱣᱟ ᱦᱤᱲ ᱵᱟᱸᱫᱷ ᱯᱟᱺᱰᱩᱣᱟᱹ, ᱱᱚᱣᱟ ᱵᱚᱞᱮ ᱵᱟᱸᱠᱩᱲᱟ ᱡᱮᱞᱟ ᱨᱮᱱᱟᱜ ᱦᱤᱲ ᱵᱟᱸᱫᱷ ᱢᱤᱫᱴᱟᱝ ᱵᱞᱚᱠ, ᱱᱚᱣᱟ ᱢᱩᱞᱩᱠ ᱨᱮ, ᱟᱨ ᱱᱚᱣᱟ ᱦᱤᱲᱵᱟᱹᱫ ᱯᱤᱲ ᱨᱮ ᱟᱨᱚ ᱛᱤᱱᱟᱹᱜ ᱜᱟᱱ ᱯᱤᱲ ᱠᱚ ᱠᱟᱛᱮ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱱᱚᱰᱮᱭᱟᱜ ᱢᱤᱫᱴᱟᱝ ᱜᱟᱶᱛᱟ ᱢᱮᱱᱟᱜᱼᱟ, ᱩᱱᱠᱩ ᱜᱟᱶᱛᱟ ᱠᱚ ᱟᱨ ᱥᱟᱹᱨᱤ ᱫᱷᱚᱨᱚᱢ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱢᱮᱱᱟᱜᱼᱟ, ᱱᱩᱠᱩ ᱢᱤᱫᱴᱟᱝ ᱥᱟᱹᱦᱤ ᱡᱩᱦᱤᱛᱮ ᱥᱟᱹᱨᱤ ᱫᱷᱚᱨᱚᱢ ᱨᱮᱱᱟᱜ ᱢᱤᱫᱴᱟᱝ ᱜᱟᱞᱚᱪ ᱠᱚ ᱫᱚᱦᱚ ᱞᱮᱫᱟ᱾ ᱥᱟᱹᱨᱤ ᱫᱷᱚᱨᱚᱢ ᱨᱮᱱᱟᱜ ᱥᱚᱢᱢᱮᱞᱚᱱ ᱥᱮ ᱦᱮᱞᱢᱮᱞ ᱵᱟᱨᱥᱤᱧ ᱫᱷᱩᱨᱤᱭᱟᱹ᱾ ᱚᱱᱟ ᱞᱮᱠᱟᱛᱮ ᱦᱚᱞᱟ 5 ᱛᱟᱹᱨᱤᱠᱷ ᱟᱞᱮ ᱤᱧᱟᱹᱜ ᱜᱟᱞᱚᱪ ᱛᱟᱦᱮᱸ ᱠᱟᱱᱟ, ᱟᱞᱮᱭᱟᱜ, ᱟᱞᱮ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ, ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱦᱤᱥᱟᱹᱵ ᱛᱮ ᱤᱧ ᱠᱚ ᱱᱮᱣᱛᱟ ᱞᱤᱫᱤᱧᱟ, ᱵᱤᱱᱛᱤ ᱜᱩᱨᱩ ᱦᱤᱥᱟᱹᱵ ᱛᱮ᱾ ᱛᱚ ᱚᱱᱟ ᱞᱮᱠᱟᱛᱮ ᱟᱨᱦᱚᱸ ᱤᱧ ᱨᱮᱱ ᱱᱩᱠᱩ ᱡᱟᱦᱟᱸᱭ ᱢᱮᱱᱟᱜ ᱠᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱱᱩᱭ ᱥᱮᱠᱨᱮᱴᱟᱨᱤ ᱠᱟᱱᱟᱭ ᱜᱳᱯᱟᱞ ᱦᱟᱸᱥᱫᱟ, ᱟᱨᱦᱚᱸ ᱤᱧ ᱨᱮᱱ ᱥᱚᱦᱮᱫ ᱠᱚ ᱥᱟᱱᱟᱢ ᱠᱚ ᱟᱛᱮ ᱱᱚᱰᱮ ᱞᱮ ᱥᱮᱴᱮᱨ ᱟᱠᱟᱱᱟ᱾ ᱟᱨ ᱤᱧ ᱨᱮᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱠᱮᱱᱫᱨᱚ ᱠᱚᱢᱤᱴᱤ ᱨᱮᱱ ᱛᱤᱨᱞᱟᱹ ᱤᱭᱩᱱᱤᱴ ᱨᱮᱱ, ᱢᱟᱱᱮ ᱟᱵᱚ ᱜᱚᱜᱚ ᱠᱚᱣᱟᱜ ᱤᱭᱩᱱᱤᱴ ᱨᱮᱱ ᱡᱟᱦᱟᱸᱭ ᱯᱨᱮᱥᱤᱰᱮᱱᱴ ᱢᱮᱱᱟᱭ, ᱩᱱᱤ ᱞᱚᱠᱠᱷᱤᱢᱩᱱᱤ ᱦᱟᱸᱥᱫᱟ, ᱩᱱᱤ ᱦᱚᱸ ᱱᱮᱣᱛᱟ ᱵᱟᱨᱛᱮ ᱛᱟᱦᱮᱸ ᱠᱟᱱᱟ, ᱩᱱᱤ ᱥᱮᱴᱮᱨ ᱟᱠᱟᱱᱟ, ᱚᱸᱰᱮ ᱥᱮᱴᱮᱨ ᱟᱠᱟᱱᱟᱞᱮ᱾ ᱛᱚ ᱦᱚᱞᱟ ᱟᱛᱷᱟᱢ ᱦᱚᱲ ᱱᱚᱰᱮ ᱟᱹᱰᱤ ᱢᱟᱹᱱ ᱥᱟᱞᱟᱜ ᱠᱚ ᱟᱛᱟᱝ ᱫᱟᱨᱟᱢ ᱠᱮᱫ ᱞᱮᱭᱟ᱾ ᱱᱚᱣᱟ ᱟᱹᱛᱩ ᱨᱮᱱ, ᱱᱚᱣᱟ ᱫᱚ ᱜᱚᱫᱟ ᱯᱟᱛᱷᱚᱨ ᱵᱷᱤᱢᱯᱩᱨ ᱠᱚ ᱞᱟᱹᱭᱟ, ᱱᱚᱣᱟ ᱫᱚ ᱯᱷᱚᱛᱮᱯᱩᱨ ᱜᱳᱯᱟᱞᱯᱩᱨ ᱡᱟᱭᱜᱟ ᱠᱟᱱᱟ, ᱚᱱᱠᱟᱱᱟᱜ ᱤᱭᱟᱹ ᱠᱟᱱᱟ᱾ ᱫᱟᱨᱟᱢ ᱠᱮᱫ ᱠᱚᱣᱟᱞᱮ, ᱫᱟᱨᱟᱢ ᱠᱮᱫ ᱞᱮᱭᱟ ᱠᱚ᱾ ᱱᱚᱰᱮ ᱦᱮᱡ ᱠᱟᱛᱮ ᱫᱷᱚᱨᱚᱢ ᱨᱮᱱᱟᱜ ᱞᱚᱴᱟ ᱫᱟᱜ ᱫᱚᱲᱚᱢ ᱠᱟᱛᱮ, ᱥᱟᱨᱡᱚᱢ ᱫᱟᱨᱮ ᱵᱤᱫ ᱠᱟᱛᱮ ᱟᱵᱚ ᱥᱟᱹᱨᱤ ᱫᱷᱚᱨᱚᱢ ᱦᱮᱞᱢᱮᱞ ᱥᱟᱹᱨᱚᱜ ᱢᱟ, ᱥᱟᱹᱨ ᱠᱚᱜ ᱥᱟᱹᱜᱩᱱ ᱠᱚᱜ, ᱚᱱᱟ ᱧᱩᱛᱩᱢ ᱛᱮ ᱵᱚᱸᱜᱟ ᱵᱩᱨᱩ ᱦᱚᱸ ᱦᱩᱭᱱᱟ, ᱟᱞᱮ ᱞᱮ ᱦᱮᱡ ᱧᱟᱢ ᱠᱮᱫᱟ᱾ ᱟᱨ ᱚᱱᱟ ᱵᱚᱸᱜᱟ ᱵᱩᱨᱩ ᱟᱞᱮ ᱦᱚᱸᱞᱮ ᱥᱟᱹᱦᱤ ᱡᱩᱦᱤᱭᱟᱫᱟ᱾ ᱚᱱᱠᱟᱛᱮ ᱰᱚᱵᱚᱜ ᱡᱚᱦᱟᱨ ᱠᱟᱛᱮ ᱱᱚᱣᱟ ᱥᱟᱹᱨᱤ ᱫᱷᱚᱨᱚᱢ ᱵᱟᱹᱭᱥᱤ ᱛᱟᱨᱟᱥᱤᱧ ᱠᱷᱚᱱ ᱜᱮ ᱮᱦᱚᱵ ᱮᱱᱟ᱾ ᱟᱨ ᱱᱚᱜᱼᱚ ᱱᱚᱣᱟ ᱠᱟᱛᱷᱟ᱾ ᱟᱪᱪᱷᱟ, ᱦᱚᱞᱟ ᱦᱟᱸᱜ ᱢᱤᱫᱴᱮᱱ ᱜᱟᱞᱢᱟᱨᱟᱣ ᱟᱢᱟᱜ ᱛᱷᱩᱛᱤ ᱢᱩᱪᱟᱹᱫ ᱨᱮ ᱥᱮ ᱵᱤᱱᱛᱤ ᱵᱟᱠᱷᱮᱲ ᱢᱩᱪᱟᱹᱫ ᱨᱮ ᱦᱟᱸᱜ ᱢᱤᱫᱴᱮᱱ ᱟᱹᱰᱤ ᱢᱚᱡᱽ ᱥᱟᱛᱟᱢ ᱡᱟᱦᱟᱸ ᱧᱮᱞ ᱧᱟᱢ ᱮᱱᱟ, ᱡᱟᱦᱟᱸ ᱫᱚ ᱦᱩᱭᱩᱜ ᱠᱟᱱᱟ, ᱩᱱᱠᱩ ᱫᱚᱨᱥᱚᱠ ᱠᱚᱣᱟᱜ ᱡᱟᱦᱟᱸᱭ ᱠᱚ ᱧᱮᱧᱮᱞ ᱠᱚ ᱦᱮᱡ ᱞᱮᱱᱟ ᱥᱮ ᱟᱸᱡᱚᱢ ᱠᱚ ᱦᱮᱡ ᱞᱮᱱᱟ, ᱩᱱᱠᱩ ᱠᱚ ᱥᱟᱶ ᱢᱤᱫᱴᱮᱱ ᱠᱩᱠᱞᱤ ᱨᱚᱯᱚᱲ ᱨᱮᱱᱟᱜ ᱢᱤᱫᱴᱮᱱ ᱥᱮᱥᱚᱱ ᱞᱮᱠᱟ ᱧᱮᱞ ᱧᱟᱢ ᱮᱱᱟ᱾ ᱦᱳᱭ᱾ ᱡᱟᱦᱟᱸ ᱫᱚ ᱦᱟᱸᱜ ᱡᱚᱛᱚ ᱠᱷᱚᱱ ᱤᱱᱴᱟᱨᱮᱥᱴᱤᱝ ᱤᱧ ᱵᱩᱡᱽ ᱠᱮᱫᱟ ᱡᱮ ᱡᱟᱦᱟᱸᱭ ᱠᱚ ᱥᱟᱹᱨᱤ ᱫᱷᱚᱨᱚᱢ ᱱᱤᱭᱮ ᱟᱸᱡᱚᱢ ᱥᱟᱱᱟ ᱠᱚᱣᱟ, ᱟᱸᱡᱚᱢ ᱥᱟᱱᱟᱭᱮᱫ ᱠᱚᱣᱟ ᱥᱮ ᱟᱸᱡᱚᱢ ᱠᱮᱫᱟ ᱠᱚ, ᱩᱱᱠᱩ ᱟᱠᱚᱣᱟᱜ ᱢᱚᱱᱮ ᱨᱮ ᱡᱟᱦᱟᱱᱟᱜ ᱯᱨᱚᱥᱱᱚ ᱛᱟᱦᱮᱸ ᱠᱟᱱᱟ ᱥᱮ ᱵᱟᱝ, ᱚᱱᱟ ᱠᱩᱠᱞᱤ ᱠᱚ ᱫᱚᱦᱚ ᱠᱮᱫᱟ᱾ ᱱᱚᱜᱼᱚ ᱱᱤᱭᱟᱹ ᱠᱤᱱᱛᱩ ᱟᱹᱰᱤ ᱢᱚᱡᱽ ᱤᱱᱴᱟᱨᱮᱥᱴᱤᱝ ᱛᱟᱦᱮᱸ ᱠᱟᱱᱟ᱾ ᱟᱫᱚ ᱚᱱᱟ ᱢᱚᱫᱽᱫᱷᱮ ᱨᱮᱜᱮ ᱢᱤᱫᱴᱮᱱ ᱤᱧ ᱥᱟᱵ ᱨᱟᱠᱟᱵ ᱮᱫᱟ, ᱡᱮᱢᱚᱱ ᱜᱚᱡ ᱜᱩᱨ ᱱᱤᱭᱮ ᱦᱟᱸᱜ ᱠᱩᱠᱞᱤ ᱠᱚ ᱫᱚᱦᱚ ᱞᱮᱫᱟ, ᱡᱟᱦᱟᱸ ᱫᱚ ᱚᱱᱟ ᱦᱟᱴᱟᱜ, ᱟᱵᱚ ᱫᱚᱵᱚᱱ ᱢᱮᱱᱟ ᱵᱚᱸᱜᱟ ᱦᱟᱴᱟᱜ ᱠᱟᱱᱟ, ᱱᱟᱣᱟ ᱦᱟᱴᱟᱜ᱾ ᱚᱱᱟ ᱫᱚ ᱵᱟᱵᱚᱱ ᱚᱯᱚᱢᱟᱱᱟ, ᱥᱮ ᱜᱤᱫᱽᱨᱟᱹ ᱠᱚᱦᱚᱸ ᱡᱩᱫᱤ ᱠᱚ ᱞᱮᱵᱮᱫ ᱛᱟᱱᱮᱡ ᱞᱮᱠᱷᱟᱱ ᱩᱱᱠᱩ ᱵᱚᱱ ᱢᱮᱛᱟ ᱠᱚᱣᱟ ᱵᱟᱠᱚ ᱞᱮᱵᱮᱫᱟ᱾ ᱱᱚᱜᱼᱚ ᱱᱤᱭᱟᱹ ᱠᱩᱠᱞᱤ ᱟᱹᱰᱤ ᱢᱚᱡᱽ ᱠᱟᱛᱷᱟ ᱦᱟᱸᱜ ᱮᱢ ᱫᱚᱦᱚ ᱠᱮᱫᱟ᱾ ᱟᱫᱚ ᱚᱱᱟ ᱠᱩᱠᱞᱤ ᱨᱮᱜᱤᱧ ᱦᱤᱡᱩᱜ ᱠᱟᱱᱟ ᱡᱮ ᱢᱤᱫᱴᱮᱱ ᱦᱟᱴᱟᱜ, ᱢᱟᱱᱮ, ᱚᱠᱟ ᱥᱚᱢᱚᱭ ᱚᱠᱟ ᱞᱮᱠᱟ ᱵᱚᱱ ᱵᱮᱵᱚᱦᱟᱨᱟ, ᱚᱱᱟ ᱪᱮᱛᱟᱱ ᱰᱤᱯᱮᱱᱰᱚᱜ ᱠᱟᱱᱟ᱾ ᱡᱮᱢᱚᱱ ᱦᱟᱴᱟᱜ ᱦᱟᱸᱜ ᱟᱫᱚᱢ ᱦᱚᱲ ᱫᱚ ᱪᱟᱣᱞᱮ ᱜᱩᱢ ᱞᱟᱹᱜᱤᱫ ᱦᱚᱸᱠᱚ ᱵᱮᱵᱚᱦᱟᱨ ᱛᱟᱵᱚᱱᱟ᱾ ᱟᱵᱟᱨ ᱜᱚᱡ ᱜᱩᱨ ᱥᱚᱢᱚᱭ ᱚᱱᱟ ᱦᱟᱴᱟᱜ ᱩᱞᱴᱟᱹᱣ ᱦᱚᱴᱚ ᱠᱟᱜᱼᱟ ᱠᱚ, ᱢᱩᱪᱟᱹᱫ ᱨᱮᱠᱚ ᱢᱟᱜ ᱯᱷᱟᱹᱲᱤ ᱦᱚᱴᱚ ᱠᱟᱜᱼᱟ, ᱢᱟᱜ ᱯᱟᱲᱟᱜ ᱛᱟᱞᱟ ᱨᱮᱠᱚ ᱢᱟᱜ ᱵᱤᱫ ᱦᱚᱴᱚ ᱠᱟᱜᱼᱟ ᱟᱨᱠᱤ᱾ ᱨᱟᱹᱯᱩᱫ ᱜᱮ ᱢᱮᱱ ᱜᱟᱱᱚᱜᱼᱟ ᱚᱱᱟ ᱫᱚ᱾ ᱟᱵᱟᱨ ᱦᱟᱸᱜ ᱚᱱᱟᱜᱮ ᱵᱚᱸᱜᱟ ᱦᱟᱴᱟᱜ ᱵᱚᱱ ᱵᱮᱵᱚᱦᱟᱨ ᱮᱫᱟ᱾ ᱡᱮ ᱦᱚᱸᱜᱼᱚᱭ ᱡᱮ ᱦᱟᱴᱟᱜ ᱨᱮᱱᱟᱜ ᱵᱤᱵᱷᱤᱱᱱᱚ ᱵᱮᱵᱚᱦᱟᱨ ᱦᱮᱱᱟᱜ ᱛᱟᱵᱚᱱᱟ ᱟᱵᱚᱣᱟᱜ ᱥᱚᱢᱟᱡᱽ ᱨᱮ, ᱟᱹᱨᱤᱪᱟᱹᱞᱤ ᱨᱮ, ᱦᱚᱸᱜᱼᱚ ᱱᱤᱭᱟᱹ ᱤᱫᱤ ᱠᱟᱛᱮ ᱢᱤᱫ ᱛᱷᱚᱲᱟ ᱜᱟᱱ ᱤᱧ ᱠᱩᱞᱤᱭᱮᱫ ᱢᱮᱭᱟ ᱡᱮ ᱦᱮᱸ, ᱦᱳᱭ, ᱟᱹᱰᱤ ᱡᱚᱛᱷᱟᱛ ᱠᱩᱠᱞᱤ ᱠᱟᱱ ᱜᱮᱭᱟ᱾ ᱦᱮᱸ, ᱠᱟᱛᱷᱟ ᱦᱩᱭᱩᱜ ᱠᱟᱱᱟ, ᱟᱵᱚ ᱛᱤᱱᱟᱹᱜ ᱜᱟᱱ ᱪᱚ ᱵᱚᱸᱜᱟ ᱥᱟᱯᱟᱵ ᱢᱮᱱᱟᱜᱼᱟ, ᱡᱟᱦᱟᱸ ᱫᱚ ᱟᱵᱚᱣᱟᱜ ᱫᱚ ᱵᱚᱸᱜᱟ ᱮᱢ ᱪᱟᱞᱟᱜ ᱠᱟᱱᱟ᱾ ᱚᱱᱟ ᱢᱩᱫᱽᱨᱮ ᱦᱟᱴᱟᱜ ᱢᱮᱱᱟᱜᱼᱟ, ᱫᱟᱹᱲᱩᱣᱟᱹ ᱢᱮᱱᱟᱜᱼᱟ, ᱟᱨ ᱟᱜᱼᱥᱟᱨ ᱢᱮᱱᱟᱜᱼᱟ, ᱠᱟᱹᱯᱤ ᱢᱮᱱᱟᱜᱼᱟ, ᱵᱟᱹᱲᱥᱤ ᱦᱟᱯᱟ ᱢᱮᱱᱟᱜᱼᱟ, ᱥᱮ ᱴᱟᱢᱟᱠ ᱢᱮᱱᱟᱜᱼᱟ, ᱛᱩᱢᱫᱟᱹᱜ ᱢᱮᱱᱟᱜᱼᱟ, ᱟᱨ ᱛᱤᱨᱭᱳ ᱢᱮᱱᱟᱜᱼᱟ, ᱵᱟᱱᱟᱢ ᱢᱮᱱᱟᱜᱼᱟ, ᱥᱤᱨᱚᱢ ᱡᱚᱱᱚᱜ ᱢᱮᱱᱟᱜᱼᱟ᱾ ᱱᱚᱣᱟ ᱫᱚ ᱵᱚᱸᱜᱟ ᱮᱢᱟᱜ ᱡᱤᱱᱤᱥ ᱠᱟᱱᱟ᱾ ᱥᱩᱱᱩᱢ ᱥᱤᱸᱫᱩᱨ ᱢᱮᱱᱟᱜᱼᱟ, ᱱᱚᱣᱟ ᱫᱚ ᱵᱚᱸᱜᱟ ᱮᱢᱟᱜ ᱡᱤᱱᱤᱥ ᱠᱟᱱᱟ᱾ ᱚᱱᱟ ᱞᱮᱠᱟᱛᱮ ᱟᱵᱚᱣᱟᱜ ᱫᱚ ᱦᱟᱴᱟᱜ ᱫᱚ ᱵᱚᱸᱜᱟ ᱦᱟᱴᱟᱜ ᱠᱟᱱᱟ, ᱵᱚᱸᱜᱟ ᱮᱢᱟᱜ ᱠᱟᱱᱟ᱾ ᱟᱵᱚ ᱱᱚᱣᱟ ᱵᱚᱸᱜᱟ ᱦᱟᱴᱟᱜ ᱫᱚ ᱚᱠᱚᱭᱟᱜ ᱠᱟᱱᱟ? ᱱᱚᱣᱟ ᱦᱟᱴᱟᱜ ᱫᱚ ᱡᱟᱦᱮᱨ ᱮᱨᱟᱣᱟᱜ ᱠᱟᱱᱟ, ᱡᱟᱦᱮᱨ ᱮᱨᱟ ᱥᱟᱯᱟᱵ ᱠᱟᱱᱟ᱾ ᱱᱚᱜᱼᱱᱟ, ᱚᱱᱟᱛᱮ ᱡᱚᱠᱷᱚᱱ ᱡᱟᱦᱮᱨ ᱨᱮ ᱟᱵᱚ ᱱᱟᱭᱠᱮ ᱵᱚᱱ ᱯᱟᱞᱴᱟᱣ ᱠᱚᱣᱟ ᱥᱮ ᱱᱟᱭᱠᱮ ᱵᱚᱱ ᱱᱚᱣᱟ ᱟᱹᱨᱩ ᱯᱷᱮᱨᱟᱣ ᱠᱚᱣᱟ, ᱡᱟᱦᱟᱸᱭ ᱫᱚ ᱩᱢᱮᱨ ᱮᱱᱟᱭ, ᱱᱟᱭᱠᱮ ᱟᱫᱚ ᱵᱟᱭ ᱫᱟᱲᱮᱭᱟᱜ ᱠᱟᱱᱟ, ᱥᱮ ᱚᱱᱠᱟᱨᱮ ᱟᱫᱚ ᱡᱚᱠᱷᱚᱱ ᱱᱟᱭᱠᱮ ᱯᱟᱞᱴᱟᱣ, ᱱᱟᱭᱠᱮ ᱨᱟᱪᱟ ᱨᱮᱵᱚᱱ ᱜᱟᱞᱢᱟᱨᱟᱣᱟ ᱡᱮ, "ᱵᱟᱯᱫᱷᱚᱱ ᱠᱚ, ᱢᱟ ᱛᱟᱦᱞᱮ ᱱᱚᱜᱼᱚᱭ ᱛᱮᱦᱮᱧ ᱟᱵᱚᱣᱟᱜ ᱱᱚᱜᱼᱚᱭ ᱱᱟᱣᱟ ᱥᱮᱨᱢᱟ ᱧᱩᱨ ᱮᱱᱟ ᱥᱮ ᱢᱟᱜᱽ ᱵᱚᱸᱜᱟ ᱧᱩᱨ ᱮᱱᱟ, ᱛᱟᱦᱞᱮ ᱱᱟᱣᱟ ᱦᱟᱴᱟᱜ ᱵᱚᱱ ᱟᱵᱚ ᱟᱹᱨᱩ ᱯᱷᱮᱨᱟᱣᱟ, ᱱᱟᱣᱟ ᱦᱟᱴᱟᱜ ᱵᱚᱱ ᱨᱚᱦᱚᱭᱟ, ᱟᱹᱜᱩᱭᱟ, ᱥᱮ ᱢᱟᱨᱮ ᱦᱟᱴᱟᱜ ᱜᱮᱵᱚᱱ ᱫᱚᱦᱚᱭᱟ?" ᱢᱟᱱᱮ ᱠᱟᱛᱷᱟ ᱫᱚ ᱱᱚᱣᱟ ᱠᱟᱱᱟ ᱡᱮ ᱱᱟᱭᱠᱮ ᱫᱚ ᱢᱟᱨᱮᱭᱤᱡ ᱜᱮ ᱛᱟᱦᱮᱱᱟ ᱥᱮ ᱱᱟᱣᱟᱱᱤᱡ ᱵᱚᱱ ᱦᱤᱡᱩᱜᱼᱟ, ᱫᱚᱦᱚᱭᱟ᱾ ᱛᱟᱦᱞᱮ ᱠᱷᱟᱱ ᱡᱟᱦᱟᱸᱭ ᱱᱟᱭᱠᱮ ᱵᱟᱵᱟᱭ ᱛᱟᱦᱮᱸ ᱠᱟᱱᱟ, ᱩᱱᱤ ᱞᱟᱹᱭ ᱠᱮᱫᱟ, "ᱢᱟ ᱵᱟᱵᱟ, ᱤᱧᱟᱹᱜ ᱫᱚ ᱦᱟᱴᱟᱜ ᱨᱟᱹᱯᱩᱫ ᱮᱱᱟ, ᱱᱚᱜᱼᱚᱭ ᱦᱟᱲᱟᱢ ᱮᱱᱟ, ᱩᱢᱮᱨ ᱮᱱᱟᱹᱧ, ᱛᱟᱦᱚᱞᱮ ᱤᱧ ᱫᱚ ᱟᱨ ᱱᱟᱣᱟ ᱦᱟᱴᱟᱜ ᱢᱟ ᱧᱮᱞ ᱡᱚᱝ ᱯᱮ, ᱢᱟᱱᱮ ᱱᱟᱣᱟ ᱟᱨᱚ ᱱᱟᱭᱠᱮ ᱵᱟᱪᱷᱟᱣ ᱡᱚᱝ ᱯᱮ, ᱢᱟᱱᱮ ᱚᱱᱠᱟ ᱟᱯᱟᱞᱮᱫ ᱛᱮ ᱱᱚᱣᱟ ᱠᱟᱛᱷᱟ ᱵᱚᱱ ᱞᱟᱹᱭᱟ᱾ ᱱᱚᱜᱼᱚ ᱵᱚᱸᱜᱟ ᱦᱟᱴᱟᱜ ᱡᱟᱦᱟᱸ ᱛᱤᱱᱟᱹᱜ ᱵᱚᱸᱜᱟ ᱵᱩᱨᱩ ᱦᱩᱭᱩᱜ ᱫᱚ, ᱱᱟᱭᱠᱮᱭᱟᱜ ᱫᱚ ᱥᱟᱯᱟᱵ ᱨᱮ ᱚᱱᱟ ᱦᱟᱴᱟᱜ ᱛᱟᱦᱮᱱᱟ, ᱦᱟᱴᱟᱜ ᱨᱮᱜᱮ ᱱᱩᱭ ᱫᱚ ᱡᱚᱛᱚ ᱥᱟᱢᱟᱱᱮ ᱤᱫᱤᱭᱟ᱾ ᱵᱚᱸᱜᱟ ᱥᱟᱢᱟᱱ ᱠᱚ ᱡᱟᱦᱟᱸ ᱥᱟᱨᱡᱚᱢ ᱥᱟᱠᱟᱢ ᱠᱚ, ᱥᱩᱱᱩᱢ ᱥᱤᱸᱫᱩᱨ ᱠᱚ, ᱢᱮᱛᱷᱤ ᱠᱚ, ᱯᱷᱩᱲᱩᱜ ᱠᱚ, ᱩᱱᱤ ᱫᱚ ᱚᱱᱟ ᱦᱟᱴᱟᱜ ᱛᱮ ᱜᱮᱢᱮᱨ ᱤᱫᱤᱭᱟ, ᱡᱮ ᱚᱱᱠᱟ ᱵᱚᱸᱜᱟ ᱦᱟᱴᱟᱜ ᱠᱟᱱᱟ᱾ ᱟᱫᱚ ᱱᱚᱜᱼᱚ ᱱᱟ ᱵᱚᱸᱜᱟ ᱦᱟᱴᱟᱜ ᱨᱮᱱᱟᱜ ᱡᱟᱦᱟᱸ ᱟᱵᱚ ᱞᱟᱜᱚᱛ ᱥᱚᱢᱟᱡᱽ ᱛᱟᱞᱟᱨᱮ ᱢᱮᱱᱟᱜ ᱫᱚ, ᱱᱚᱣᱟ ᱦᱟᱴᱟᱜ ᱛᱮ ᱟᱵᱚ ᱫᱚ ᱪᱟᱣᱞᱮ ᱵᱚᱱ ᱜᱩᱢᱟ᱾ ᱱᱚᱣᱟ ᱫᱚ ᱪᱟᱣᱞᱮ ᱫᱚ ᱚᱠᱚᱭ ᱜᱩᱢᱟ? ᱚᱲᱟᱜ ᱨᱮ ᱚᱠᱚᱭ ᱜᱩᱢᱟ? ᱜᱚᱜᱚᱭ ᱜᱩᱢᱟ᱾ ᱜᱚᱜᱚ ᱥᱮ ᱟᱭᱳᱭ ᱜᱩᱢᱟ᱾ ᱜᱚᱜᱚ ᱫᱚ ᱚᱠᱚᱭ ᱠᱟᱱᱟᱭ? ᱜᱚᱜᱚ ᱫᱚ ᱡᱟᱦᱮᱨ ᱮᱨᱟ ᱨᱩᱯ ᱨᱮ ᱚᱲᱟᱜ ᱨᱮ ᱛᱷᱟᱯᱚᱱ ᱢᱮᱱᱟᱭ᱾ ᱱᱩᱭ ᱫᱚ ᱚᱱᱟ ᱫᱚ ᱟᱵᱚ ᱵᱟᱵᱟᱭ ᱟᱹᱜᱩ ᱠᱟᱫᱮᱭᱟ, ᱱᱩᱭ ᱫᱚ ᱴᱷᱟᱹᱠᱨᱟᱹᱱᱟᱜ ᱢᱤᱫᱴᱟᱝ ᱯᱟᱴᱟ ᱠᱟᱱᱟ᱾ ᱴᱷᱟᱹᱠᱨᱟᱹᱱ ᱫᱚ ᱥᱚᱡᱷᱮ ᱵᱟᱵᱚᱱ ᱫᱮᱵᱟ ᱥᱮᱵᱟ ᱫᱟᱲᱮᱭᱟᱭ ᱛᱮ, ᱡᱟᱦᱮᱨ ᱮᱨᱟ ᱛᱟᱞᱟᱛᱮ ᱥᱮᱵᱟ ᱫᱮᱵᱟ ᱥᱮᱱᱚᱜ ᱠᱷᱟᱹᱛᱤᱨ ᱛᱮ ᱩᱱᱤ ᱴᱷᱟᱹᱠᱨᱟᱹᱱ ᱨᱩᱯ ᱨᱮ ᱡᱟᱦᱮᱨ ᱮᱨᱟ, ᱢᱟᱱᱮ ᱦᱤᱸᱥ ᱨᱮ ᱱᱩᱭ ᱫᱚ ᱜᱚᱜᱚ ᱨᱚᱦᱚᱭ ᱢᱮᱱᱟᱭᱟ᱾ ᱛᱟᱦᱞᱮ ᱡᱚᱠᱷᱚᱱ ᱢᱤᱫᱴᱟᱝ ᱦᱚᱲᱮ ᱜᱚᱡ ᱮᱱᱟ, ᱜᱩᱨ ᱮᱱᱟ, ᱚᱱᱮ ᱚᱱᱟ ᱨᱟᱹᱯᱩᱫ ᱦᱟᱴᱟᱜ ᱡᱟᱦᱟᱸ, ᱚᱱᱟ ᱱᱟᱣᱟ ᱦᱟᱴᱟᱜ ᱫᱚ ᱵᱟᱠᱚ ᱤᱫᱤᱭᱟ᱾ ᱡᱟᱦᱟᱸ ᱨᱟᱹᱯᱩᱫ ᱦᱟᱴᱟᱜ ᱢᱮᱱᱟᱜ ᱫᱚ, ᱨᱟᱹᱯᱩᱫ ᱦᱟᱴᱟᱜ ᱛᱮ ᱠᱷᱳᱭ ᱠᱚ ᱟᱛᱟ ᱤᱫᱤᱭᱟ, ᱞᱮᱸᱜᱟ ᱛᱤ ᱛᱮ ᱠᱷᱳᱭ ᱠᱚ ᱟᱛᱟᱭᱟ, ᱚᱱᱟ ᱠᱚ ᱪᱩᱲᱭᱟᱹᱣ ᱤᱫᱤᱭᱟ᱾ ᱟᱨ ᱚᱱᱟ ᱦᱟᱴᱟᱜ ᱠᱚ ᱦᱮᱨᱢᱮᱫ ᱛᱚᱨᱟᱭᱟ᱾ ᱚᱱᱟ ᱦᱟᱴᱟᱜ ᱥᱚᱸᱜᱮ ᱜᱮ ᱢᱤᱫ ᱪᱟᱞ ᱠᱚ, ᱪᱟᱞ ᱨᱮᱱᱟᱜ ᱵᱩᱥᱩᱵ ᱠᱚ ᱵᱚᱡ ᱤᱫᱤ ᱛᱚᱨᱟᱭᱟ᱾ ᱦᱟᱱᱮ ᱚᱱᱟᱛᱮ ᱚᱱᱟ ᱦᱟᱱᱮ ᱥᱮᱸᱜᱮᱞ ᱠᱚ ᱤᱫᱤᱭᱟ, ᱚᱲᱟᱜ ᱠᱷᱚᱱᱟᱜ ᱥᱮᱸᱜᱮᱞ ᱠᱚ ᱤᱫᱤᱭᱟ᱾ ᱛᱟᱦᱞᱮ ᱚᱱᱟ ᱦᱟᱴᱟᱜ ᱚᱱᱟ ᱦᱮᱨᱢᱮᱫ ᱤᱫᱤᱭᱟᱭ᱾ ᱛᱟᱭᱚᱢ ᱨᱮ ᱡᱟᱦᱟᱸᱭ ᱟᱹᱜᱩᱱᱮ ᱛᱟᱦᱮᱱ ᱫᱚ, ᱱᱩᱭ ᱱᱚᱣᱟ ᱥᱟᱢᱚᱜᱨᱤ ᱜᱮ ᱥᱟᱵᱟᱭ᱾ ᱢᱤᱫᱴᱟᱝ ᱚᱱᱟ ᱥᱚᱸᱜᱮ ᱢᱤᱫᱴᱟᱝ ᱥᱤᱢ ᱵᱩᱥᱟᱹᱜ ᱮ ᱥᱟᱵ ᱛᱚᱨᱟᱭᱟ, ᱥᱟᱶ ᱡᱤᱞ ᱮ ᱥᱟᱵ ᱛᱚᱨᱟᱭᱟ᱾ ᱦᱮᱸ, ᱚᱱᱟ ᱠᱚ ᱤᱫᱤᱭᱟᱠᱚ᱾ ᱱᱚᱣᱟ ᱦᱟᱴᱟᱜ ᱛᱮ ᱟᱵᱚ ᱚᱱᱟ ᱦᱟᱸᱰᱮ ᱡᱚᱠᱷᱚᱱ ᱥᱚᱥᱟᱱ ᱨᱮᱵᱚᱱ, ᱥᱚᱥᱟᱱ ᱥᱟᱨᱟ ᱦᱩᱭᱱᱟ, ᱫᱟᱦᱚᱱ ᱦᱩᱭᱱᱟ, ᱥᱟᱨᱟ ᱥᱮᱸᱜᱮᱞ ᱦᱩᱭᱱᱟ, ᱢᱚᱪᱟᱨᱮ ᱥᱮᱸᱜᱮᱞ ᱦᱩᱭᱱᱟ, ᱡᱟᱝ ᱵᱟᱦᱟ ᱦᱟᱞᱟᱝ ᱦᱩᱭᱱᱟ, ᱡᱟᱝ ᱵᱟᱦᱟ ᱦᱟᱞᱟᱝ ᱠᱟᱛᱮ ᱱᱩᱭ ᱠᱚ ᱤᱭᱟᱹ ᱠᱚ ᱜᱚᱜ ᱟᱫᱮᱭᱟ ᱦᱚᱴᱚᱜ ᱨᱮ᱾ ᱱᱩᱭ ᱡᱟᱦᱟᱸᱭ ᱟᱡ ᱵᱟᱵᱟ ᱟᱪᱮ ᱟᱡ ᱜᱚᱜᱚᱭ ᱵᱚᱸᱜᱟ ᱟᱠᱟᱱ ᱫᱚ, ᱡᱟᱦᱟᱸᱭ ᱜᱚᱜᱟ ᱡᱟᱝ ᱵᱟᱦᱟ, ᱩᱱᱤ ᱜᱚᱜ ᱟᱫᱮᱭᱟ ᱠᱚ, ᱜᱚᱜ ᱠᱟᱛᱮ ᱚᱱᱟ ᱡᱟᱭᱜᱟ ᱠᱚᱨᱮ ᱟᱹᱪᱩᱨ ᱠᱟᱛᱮ ᱚᱱᱟ ᱠᱷᱳᱭᱮ ᱪᱷᱩᱲᱭᱟᱹᱣ ᱦᱚᱴᱚ ᱠᱟᱜᱼᱟ᱾ ᱱᱩᱭᱟᱜ ᱚᱱᱟ ᱡᱟᱦᱟᱸᱭ ᱦᱚᱲᱮ ᱜᱚᱡ ᱟᱠᱟᱱ ᱫᱚ, ᱪᱟᱞᱟᱣ ᱟᱠᱟᱱ ᱫᱚ, ᱚᱱᱟ ᱡᱟᱭᱜᱟ ᱟᱹᱨᱩ ᱯᱷᱤᱨᱟᱹᱣ ᱦᱚᱴᱚ ᱠᱟᱜᱼᱟ᱾ ᱱᱩᱭ ᱚᱱᱮ ᱡᱚᱢ ᱧᱩ ᱡᱟ ᱮᱢ ᱛᱮ ᱮᱢ ᱪᱟᱵᱟ ᱠᱟᱛᱮ, ᱪᱟᱣᱞᱮ ᱨᱮᱱᱟᱜ ᱜᱮ ᱟᱵᱚ ᱫᱚ ᱪᱟᱣᱞᱮ ᱡᱟᱝ ᱛᱮᱜᱮ ᱟᱵᱚᱣᱟᱜ ᱫᱚ ᱡᱤᱣᱤ ᱨᱮᱱᱟᱜ ᱤᱛᱟᱹ ᱛᱟᱵᱚᱱ᱾ ᱛᱟᱦᱞᱮ ᱱᱚᱣᱟ ᱡᱚᱠᱷᱚᱱ ᱵᱟᱯᱞᱟᱜ ᱠᱚ ᱥᱮᱱᱚᱜᱼᱟ, ᱩᱱ ᱥᱚᱢᱚᱭ ᱟᱵᱚ ᱪᱟᱣᱞᱮ, ᱟᱵᱚ ᱫᱚ ᱦᱩᱲᱩ ᱵᱚᱱ ᱜᱷᱮᱸᱴ ᱛᱚᱨᱟ ᱠᱚ, ᱦᱩᱲᱩ ᱤᱛᱟᱹ ᱵᱚᱱ ᱠᱳᱞ ᱛᱚᱨᱟᱭᱟ᱾ ᱛᱟᱦᱞᱮ ᱟᱹᱥᱩᱞᱚᱜ ᱠᱟᱱᱟ ᱠᱚ, ᱚᱱᱟ ᱛᱮᱜᱮ ᱟᱹᱥᱩᱞᱚᱜᱼᱟᱭ ᱦᱟᱸᱰᱮ ᱡᱟᱶᱟᱭ ᱚᱲᱟᱜ ᱨᱮᱦᱚᱸ, ᱟᱨ ᱚᱱᱟ ᱤᱫᱤ ᱛᱚᱨᱟᱭᱟᱠᱚ, ᱪᱮᱫ ᱮᱠᱮ ᱠᱚᱲᱟ ᱛᱟᱢ ᱠᱩᱲᱤ ᱛᱟᱢ, ᱟᱵᱚ ᱫᱚ ᱦᱩᱲᱩ ᱛᱮᱜᱮ ᱟᱹᱥᱩᱞᱚᱜ ᱟᱵᱚᱱ᱾ ᱱᱚᱣᱟ ᱜᱮ ᱟᱵᱚᱣᱟᱜ ᱫᱚ᱾ ᱟᱵᱚ ᱠᱟᱨᱟᱢ ᱡᱚᱠᱷᱚᱱ ᱵᱚᱸᱜᱟ ᱟᱵᱚᱱ, ᱦᱩᱲᱩ ᱵᱚᱱ ᱯᱩᱸᱡᱤᱭᱟ᱾ ᱟᱵᱚ ᱡᱚᱠᱷᱚᱱ ᱟᱨᱦᱚᱸ ᱵᱟᱯᱞᱟ ᱵᱤᱦᱟᱹ ᱦᱩᱭᱩᱜᱼᱟ, ᱟᱵᱚ ᱥᱟᱹᱜᱩᱱ ᱴᱷᱤᱞᱤ ᱵᱚᱱ ᱫᱟᱹᱲᱟ, ᱢᱟ ᱦᱩᱲᱩ ᱵᱚᱱ ᱩᱵᱟ᱾ ᱟᱫᱚ ᱱᱚᱜᱼᱚ ᱱᱚᱝᱠᱟᱱ ᱡᱷᱚᱛᱚ ᱦᱩᱲᱩ ᱨᱮᱱᱟᱜ ᱟᱵᱚ ᱡᱤᱣᱤ ᱨᱮᱱᱟᱜ ᱤᱛᱟᱹ ᱢᱮᱱᱟᱜ ᱛᱟᱵᱚᱱᱟ᱾ ᱛᱟ ᱚᱱᱟ ᱦᱟᱴᱟᱜ ᱛᱮ ᱚᱱᱟ ᱠᱚ ᱩᱵ ᱟᱵᱚ ᱫᱚᱦᱚᱭᱟᱠᱚ᱾ ᱛᱟᱦᱞᱮ ᱟᱵᱚ ᱡᱚᱠᱷᱚᱱ ᱠᱚᱠᱚᱭ ᱠᱚ ᱦᱤᱡᱩᱜ, ᱩᱱ ᱨᱮᱠᱚ ᱞᱟᱹᱭᱟ, "ᱯᱟᱹᱭ ᱛᱮᱥᱮ ᱯᱟᱹᱭᱞᱟᱹ ᱛᱮᱯᱮ ᱮᱢᱟᱞᱮ ᱠᱟᱱ ᱜᱚᱜᱚ ᱠᱚ, ᱦᱟᱴᱟᱜ ᱛᱮᱭᱳ ᱥᱚᱞᱚᱝ ᱟᱞᱮ ᱯᱮ᱾" ᱢᱟᱱᱮ ᱟᱵᱚ ᱥᱟᱱᱟᱢ ᱚᱠᱟ ᱵᱚᱸᱜᱟ ᱵᱩᱨᱩ ᱨᱮᱦᱚᱸ, ᱚᱠᱟ ᱠᱚᱭ ᱦᱚᱸ ᱥᱤᱫᱟᱹ ᱦᱚᱸ ᱦᱟᱴᱟᱜ ᱛᱮ ᱵᱟᱠᱚ ᱥᱚᱝᱟ᱾ ᱢᱮᱱᱠᱷᱟᱱ ᱡᱚᱠᱷᱚᱱ ᱫᱟᱸᱥᱟᱭ ᱦᱚᱲ ᱠᱚ ᱦᱤᱡᱩᱜᱼᱟ, ᱡᱮᱦᱮᱛᱩ ᱵᱚᱸᱜᱟ ᱥᱟᱢᱚᱜᱨᱤ ᱪᱟᱞᱟᱜ ᱠᱟᱛᱮ ᱦᱟᱴᱟᱜ ᱛᱮᱠᱚ ᱥᱚᱞᱚᱝ ᱟᱠᱚ, ᱢᱟᱱᱮ ᱵᱚᱸᱜᱟᱭ ᱮᱢ ᱮᱫᱟ᱾ ᱛᱚ ᱮᱱᱦᱤᱞᱳᱜ ᱦᱟᱴᱟᱜ ᱮᱱᱦᱤᱞᱳᱜ ᱚᱸᱰᱮ ᱤᱭᱟᱹ ᱠᱟᱛᱮᱫ, ᱟᱵᱚ ᱟᱹᱪᱩᱨ ᱠᱟᱛᱮᱫ, ᱯᱮ ᱫᱷᱟᱣ ᱠᱚ ᱟᱹᱪᱩᱨ ᱠᱟᱛᱮᱫ, ᱦᱚᱨᱤᱵᱚᱞ ᱠᱚ ᱰᱟᱠ ᱠᱚ ᱮᱢᱟ, ᱴᱷᱟᱹᱠᱩᱨᱟᱜ ᱰᱟᱠ ᱠᱚ ᱮᱢᱟ᱾ ᱩᱱᱤ ᱦᱚᱲ ᱠᱚ ᱠᱩᱞᱮ ᱠᱟᱱᱟ, ᱦᱩᱨᱤ ᱥᱮ ᱴᱷᱟᱹᱠᱩᱨ ᱜᱮ ᱦᱩᱨᱤ ᱠᱚ ᱢᱮᱛᱟᱭᱟ᱾ ᱵᱚᱧᱪᱚᱯᱩᱨᱤ ᱦᱩᱨ ᱦᱩᱨᱮ ᱟᱹᱪᱩᱨᱮᱫ ᱠᱷᱟᱹᱛᱤᱨ ᱛᱮ, ᱟᱹᱪᱩᱨ ᱡᱤᱣᱤ ᱨᱩᱯ ᱨᱮ ᱵᱚᱧᱪᱚ ᱦᱚᱲᱢᱚ ᱨᱮ ᱦᱩᱨ ᱦᱩᱨᱮ ᱟᱹᱪᱩᱨᱚᱜ ᱠᱟᱱ ᱠᱷᱟᱹᱛᱤᱨ ᱛᱮ, ᱞᱩᱜᱩ ᱞᱩᱢᱟᱹᱝ ᱨᱩᱯ ᱨᱮ ᱡᱤᱣᱤ ᱛᱟᱞᱟᱨᱮ ᱛᱚᱬᱮ ᱥᱩᱛᱟᱹᱢ ᱛᱮ ᱛᱤᱨᱭᱳ ᱛᱮ ᱜᱮᱢᱮᱧᱚᱜ ᱠᱟᱱ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱚᱱᱟ ᱦᱩᱨᱤᱭᱟᱜ ᱵᱚᱞ ᱥᱮ ᱦᱩᱨᱤ ᱵᱚᱞ ᱢᱮᱱ ᱠᱟᱛᱮ ᱚᱱᱟ ᱵᱚᱱ ᱰᱟᱠ, ᱫᱷᱚᱨᱚᱢ ᱰᱟᱠ ᱵᱚᱱ ᱞᱟᱹᱭᱟ ᱱᱚᱣᱟ ᱫᱚ᱾ ᱮᱢ ᱠᱟᱛᱮᱫ ᱚᱸᱰᱮ ᱚᱱᱟ ᱦᱟᱴᱟᱜ ᱠᱚ ᱢᱩᱪᱟᱹᱫ ᱩᱱᱤᱭᱟᱜ ᱡᱟᱸᱜᱟ ᱫᱷᱟᱨᱮ ᱨᱮ ᱦᱟᱴᱟᱜ ᱠᱚ ᱛᱟᱵᱮᱨ ᱜᱚᱫ ᱠᱟᱜᱼᱟ, ᱢᱟᱱᱮ ᱩᱞᱴᱟᱹᱣ ᱦᱚᱴᱚ ᱠᱟᱜᱼᱟ᱾ ᱦᱟᱴᱟᱜ ᱫᱚ ᱚᱲᱟᱜ ᱨᱮ ᱩᱞᱴᱟᱹᱣ ᱛᱮ ᱵᱟᱵᱚᱱ ᱫᱚᱦᱚᱭᱟ, ᱥᱚᱡᱷᱮᱭᱟᱵᱚᱱ᱾ ᱦᱟᱴᱟᱜ ᱫᱚ ᱥᱚᱡᱷᱮ ᱛᱮᱵᱚᱱ ᱴᱮᱸᱰᱟᱨ ᱠᱟᱜᱼᱟ, ᱩᱞᱴᱟᱹᱣ ᱛᱮ ᱦᱟᱴᱟᱜ ᱵᱟᱵᱚᱱ ᱫᱚᱦᱚᱭᱟ᱾ ᱦᱟᱞᱴᱟᱣ ᱦᱟᱴᱟᱜ ᱛᱮ ᱩᱞᱴᱟᱹᱣ ᱠᱮᱫᱟ ᱵᱚᱱ, ᱢᱟᱱᱮ ᱱᱩᱭᱟᱜ ᱡᱟᱦᱟᱸ ᱥᱮᱨ ᱪᱟᱣᱞᱮ ᱵᱚᱱ ᱛᱟᱦᱮᱸ ᱠᱟᱱ ᱛᱟᱭ ᱫᱚ, ᱚᱱᱟ ᱥᱮᱨ ᱪᱟᱣᱞᱮ ᱱᱚᱰᱮ ᱵᱚᱱ ᱩᱵ ᱦᱚᱴᱚ ᱠᱟᱫᱟ᱾ ᱱᱩᱭ ᱫᱚ ᱢᱩᱪᱟᱹᱫ ᱮᱱᱟᱭ ᱱᱚᱰᱮ ᱜᱮ, ᱟᱫᱚ ᱱᱩᱭᱟᱜ ᱥᱮᱨ ᱪᱟᱣᱞᱮ ᱟᱵᱚ ᱚᱲᱟᱜ ᱨᱮ ᱵᱟᱹᱱᱩᱜᱼᱟ᱾ ᱛᱚ ᱚᱱᱟᱛᱮ ᱟᱹᱪᱩᱨ ᱠᱟᱛᱮ ᱚᱱᱟ ᱦᱟᱴᱟᱜ ᱥᱮ ᱩᱱᱤᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱱᱚᱰᱮ ᱵᱚᱱ ᱢᱮᱥᱟ ᱠᱮᱫᱟ᱾ ᱱᱩᱭᱟᱜ ᱵᱟᱦᱟ, ᱡᱟᱝ ᱵᱟᱦᱟ ᱵᱚᱱ ᱦᱟᱞᱟᱝ ᱠᱮᱫᱟ᱾ ᱱᱚᱣᱟ ᱵᱚᱱ ᱛᱮᱞᱠᱩᱯᱤ ᱜᱟᱹᱭ ᱜᱟᱲ ᱨᱮ ᱵᱷᱩᱞ ᱠᱟᱛᱮ ᱥᱤᱥᱤᱨᱡᱚᱱᱤᱡ ᱴᱷᱟᱹᱠᱩᱨ ᱴᱷᱮᱱ, ᱡᱮᱦᱮᱛᱩ ᱫᱟᱜ ᱨᱮᱜᱮ ᱥᱤᱨᱡᱟᱹᱣ ᱞᱮᱱᱟ, ᱫᱟᱜ ᱨᱮᱜᱮ ᱦᱟᱸᱥ ᱦᱟᱸᱥᱤᱞ ᱵᱤᱞᱤ ᱠᱷᱚᱱᱟᱜ ᱯᱤᱞᱪᱩ ᱦᱟᱲᱟᱢ ᱠᱤᱱ ᱥᱤᱨᱡᱟᱹᱣ ᱞᱮᱱᱟ, ᱯᱤᱞᱪᱩ ᱦᱟᱲᱟᱢ ᱯᱤᱞᱪᱩ ᱵᱩᱲᱦᱤ, ᱟᱨᱦᱚᱸ ᱟᱹᱛᱩ ᱫᱟᱜ ᱨᱮ ᱚᱱᱟ ᱫᱚᱨᱭᱟ ᱨᱮᱜᱮ ᱵᱚᱱ ᱵᱷᱮᱡᱟ ᱨᱩᱣᱟᱹᱲ ᱮᱫᱟ᱾ ᱛᱚ ᱱᱚᱜᱼᱚᱭ ᱡᱮ ᱚᱱᱟ ᱢᱩᱪᱟᱹᱫᱚᱜ ᱠᱟᱱ ᱫᱚ, ᱛᱟᱦᱞᱮ ᱱᱩᱭ ᱥᱟᱶᱛᱮ ᱛᱤᱱᱟᱹᱜ ᱵᱚᱸᱜᱟ ᱵᱩᱨᱩ ᱠᱚ ᱛᱟᱦᱮᱸ ᱠᱟᱱᱟ, ᱥᱮ ᱱᱩᱭᱟᱜ ᱡᱟᱦᱟᱸ ᱱᱚᱣᱟ ᱮᱱᱮᱢ ᱛᱟᱦᱮᱸ ᱠᱟᱱᱟ ᱥᱚᱢᱟᱡᱽ ᱨᱮᱱᱟᱜ, ᱜᱷᱟᱨᱚᱸᱡᱽ ᱨᱮᱱᱟᱜ, ᱱᱩᱠᱩ ᱦᱚᱸ ᱵᱚᱸᱜᱟ, ᱡᱟᱝ ᱦᱚᱸ ᱡᱟᱝ, ᱛᱚᱨᱚᱡ ᱦᱚᱸ, ᱥᱮ ᱱᱩᱭ ᱥᱟᱶ ᱨᱮᱱ ᱵᱚᱸᱜᱟ ᱠᱚ ᱵᱩᱨᱩ ᱠᱚ ᱥᱟᱱᱟᱢ ᱱᱚᱰᱮ ᱵᱚᱱ ᱥᱟᱨᱮᱱᱰᱟᱨ ᱦᱚᱴᱚ ᱟᱫᱮᱭᱟ᱾ ᱚᱱᱟ ᱦᱚᱛᱮᱡ ᱛᱮ ᱟᱵᱚ ᱚᱱᱟ ᱟᱹᱪᱩᱨ ᱠᱟᱛᱮ ᱱᱚᱣᱟ ᱦᱟᱴᱟᱜ ᱫᱚ ᱵᱷᱟᱹᱜᱤ ᱵᱟᱠᱚ ᱫᱚᱦᱚ ᱦᱚᱴᱚ ᱠᱟᱜᱼᱟ, ᱵᱷᱩᱜᱟᱹᱜ ᱦᱚᱴᱚ ᱠᱟᱜᱼᱟ ᱠᱚ᱾ ᱟᱹᱪᱩᱨ ᱠᱟᱛᱮ ᱦᱚᱸ ᱡᱟᱦᱟᱸ ᱠᱟᱹᱴᱟᱹᱨᱤ ᱠᱚ ᱥᱟᱵ ᱛᱚᱨᱟ ᱠᱚ, ᱡᱚᱡᱚᱢ ᱛᱤ ᱛᱮ ᱩᱱᱤ ᱡᱟᱦᱟᱸᱭ ᱜᱤᱫᱽᱨᱟᱹ ᱡᱟᱝ ᱵᱟᱦᱟᱭ ᱜᱚᱜ ᱟᱠᱟᱫ ᱫᱚ, ᱡᱟᱦᱟᱸᱭ ᱫᱚ ᱦᱚᱯᱚᱱ ᱛᱮᱫ ᱠᱟᱱ ᱫᱚᱭ, ᱦᱚᱯᱚᱱ ᱥᱟᱹᱜᱟᱹᱭ ᱨᱮᱱ, ᱜᱚᱜᱚ ᱨᱮᱱᱮ ᱦᱩᱭᱩᱜ ᱥᱮ ᱟᱭᱳ ᱨᱮᱱᱮ ᱦᱩᱭᱩᱜ ᱟᱨ ᱵᱟᱵᱟ ᱨᱮᱱᱮ ᱦᱩᱭᱩᱜ, ᱡᱟᱦᱟᱸᱭ ᱨᱮᱱ ᱜᱮ ᱦᱚᱯᱚᱱ ᱠᱟᱱᱟᱭ, ᱩᱱᱤᱜᱮ ᱦᱚᱯᱚᱱ ᱜᱮ ᱵᱟᱵᱟᱣᱟᱜ ᱫᱚᱠᱚ ᱠᱟᱹᱢᱤᱭᱟ, ᱵᱟᱵᱟ ᱫᱚ ᱦᱚᱯᱚᱱᱟᱜ ᱵᱟᱭ ᱠᱟᱹᱢᱤᱭᱟ᱾ ᱛᱟᱦᱞᱮ ᱚᱱᱮ ᱚᱱᱠᱟ ᱚᱱᱟ ᱥᱟᱹᱜᱟᱹᱭ ᱨᱮ ᱠᱟᱹᱢᱤ, ᱚᱛᱷᱚᱵᱟ ᱦᱩᱰᱤᱧ ᱵᱚᱭᱦᱟ ᱢᱟᱨᱟᱝ ᱫᱟᱫᱟᱣᱟᱜ ᱠᱟᱹᱢᱤᱭᱟ, ᱢᱟᱨᱟᱝ ᱫᱟᱫᱟ ᱫᱚ ᱦᱩᱰᱤᱧ ᱵᱚᱭᱦᱟ ᱡᱩᱫᱤ ᱛᱟᱦᱮᱱ ᱠᱟᱹᱢᱤ ᱨᱮᱦᱚᱸ, ᱱᱩᱭ ᱫᱚ ᱵᱚᱦᱚᱜ ᱨᱮ ᱵᱟᱭ ᱜᱚᱜᱟ, ᱰᱟᱸᱰᱟ ᱨᱮ ᱴᱷᱮᱢᱟᱭᱟ ᱚᱱᱟ ᱡᱟᱝ ᱵᱟᱦᱟ᱾ ᱛᱟᱦᱞᱮ ᱵᱟᱝᱠᱚ ᱛᱟᱦᱮᱸ ᱞᱮᱱᱠᱷᱟᱱ ᱫᱚ ᱦᱚᱭᱛᱳ ᱰᱟᱺᱜᱩᱣᱟᱹ ᱨᱮ ᱜᱚᱡ ᱮᱱᱟᱭ ᱦᱚᱯᱚᱱ ᱧᱚᱜ ᱫᱟᱫᱟ ᱜᱮ, ᱩᱱᱤ ᱜᱮ ᱠᱟᱹᱢᱤᱭᱟ᱾ ᱱᱤᱛᱚᱜ ᱟᱫᱚ ᱟᱨ ᱵᱚᱠᱚᱛ ᱦᱚᱯᱚᱱ ᱠᱚ ᱵᱟᱹᱱᱩᱜ ᱠᱚᱣᱟ, ᱚᱱᱠᱟ ᱦᱚᱸ ᱦᱩᱭ ᱫᱟᱲᱮᱭᱟᱜᱼᱟ᱾ ᱛᱟᱦᱞᱮ ᱩᱱᱤ ᱚᱱᱟ ᱟᱹᱪᱩᱨ ᱠᱟᱛᱮ ᱯᱮ ᱫᱷᱟᱣ ᱨᱮ ᱱᱚᱣᱟ ᱠᱟᱹᱴᱟᱹᱨᱤ ᱥᱚᱸᱜᱮ ᱛᱮᱠᱚ ᱤᱫᱤ ᱛᱚᱨᱟᱭᱟ, ᱥᱮ ᱵᱟᱝᱠᱷᱟᱱ ᱫᱚ ᱚᱱᱟ ᱠᱩᱰᱤ ᱛᱮᱠᱚ ᱤᱫᱤ ᱜᱮᱭᱟ᱾ ᱠᱩᱰᱤ ᱛᱮ ᱚᱱᱟ ᱡᱟᱦᱟᱸ ᱛᱮ ᱡᱟᱝ ᱵᱟᱦᱟ ᱠᱚ ᱤᱭᱟᱹ ᱠᱚ ᱛᱟᱲᱟᱣ ᱠᱟᱫᱟ, ᱜᱟᱰᱟ ᱠᱚ ᱞᱟ ᱠᱟᱫᱟ, ᱛᱟᱦᱚᱞᱮ ᱠᱚ ᱠᱤᱨᱤᱧ ᱠᱟᱫᱟ, ᱚᱸᱰᱮ ᱞᱮᱸᱜᱟ ᱛᱤ ᱛᱮ ᱦᱟᱱᱛᱮ ᱮᱴᱟᱜ ᱥᱮᱫ ᱥᱟᱢᱟᱝ ᱠᱟᱛᱮ ᱢᱟᱜ ᱵᱷᱩᱜᱟᱹᱜ ᱦᱚᱴᱚ ᱠᱟᱛᱮ ᱟᱨ ᱥᱚᱡᱷᱮᱭ ᱪᱟᱞᱟᱣ ᱪᱟᱵᱟᱜᱼᱟ᱾